ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱹᱱᱢᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ 5 ᱢᱟᱦᱟ ᱫᱷᱩᱨᱤᱭᱟᱹᱭ ᱡᱟᱹᱯᱩᱫ ᱮᱫᱟ᱾ ᱞᱮᱛᱟᱲ ᱢᱤᱫ ᱞᱮᱠᱟᱭ ᱫᱟᱜ ᱮᱫ ᱨᱮᱦᱚᱸ, ᱚᱠᱛᱮ ᱚᱠᱛᱮ ᱦᱚᱭ ᱟᱛᱮ ᱫᱟᱜ ᱮᱫ ᱠᱟᱱᱟ᱾ ᱟᱹᱥᱩᱲ ᱨᱮᱭᱟᱜ ᱧᱩᱛᱩᱢ ᱵᱟᱹᱱᱩᱜᱼᱟ᱾ 30 ᱥᱮᱨᱢᱟ ᱞᱟᱦᱟ ᱵᱟᱝᱢᱟ ᱱᱚᱝᱠᱟ ᱜᱮᱭ ᱡᱟᱹᱯᱩᱫ ᱞᱮᱫᱟ᱾ ᱩᱱ ᱚᱠᱛᱚ ᱨᱮᱭᱟᱜ ᱵᱚᱱᱱᱟ ᱡᱟᱦᱟᱸᱭ ᱠᱚ ᱧᱮᱞ ᱟᱠᱟᱫᱟ, ᱱᱚᱣᱟ ᱫᱟᱜ ᱡᱟᱹᱯᱩᱫ ᱧᱮᱞ ᱠᱟᱛᱮᱫ ᱚᱱᱟ ᱠᱟᱛᱷᱟ ᱱᱤᱛᱚᱜ ᱫᱤᱥᱟᱹ ᱦᱤᱡᱩᱜ ᱠᱟᱱ ᱛᱟᱠᱚᱣᱟ᱾ ᱩᱱ ᱚᱠᱛᱚ ᱱᱚᱣᱟ ᱨᱟᱭᱠᱟᱠᱲᱟ ᱮᱞᱟᱠᱟ ᱨᱮ ᱫᱚᱢᱮᱭ ᱵᱚᱱᱱᱟ ᱞᱮᱫ ᱛᱟᱦᱮᱸᱫ᱾ ᱥᱤᱢ, ᱥᱩᱠᱨᱤ, ᱢᱮᱨᱚᱢ, ᱰᱟᱝᱨᱤ ᱥᱟᱶᱛᱮ ᱢᱟᱹᱱᱢᱤ ᱦᱚᱸᱠᱚ ᱟᱹᱛᱩ ᱞᱮᱱᱟ᱾ ᱚᱱᱟ ᱵᱚᱱᱱᱟ ᱟᱹᱛᱷᱟᱹᱱ ᱦᱚᱲᱟᱜ ᱡᱤᱣᱤᱭ ᱱᱟᱥᱟᱣ ᱞᱮᱫᱟ᱾ ᱟᱹᱛᱩ ᱞᱮᱫᱟᱭ ᱫᱷᱚᱱ ᱫᱩᱨᱤᱵᱽ, ᱚᱲᱟᱜ ᱫᱩᱣᱟᱹᱨ, ᱫᱟᱞᱠᱟᱣ ᱨᱟᱠᱟᱵ ᱞᱮᱱ ᱠᱷᱮᱛ ᱨᱮᱭᱟᱜ ᱦᱩᱲᱩ ᱫᱟᱨᱮᱭ ᱥᱮᱭᱟ ᱞᱮᱫᱟ ᱠᱷᱮᱛ ᱨᱮᱜᱮ᱾ ᱢᱟᱹᱱᱢᱤ ᱦᱚᱯᱚᱱ ᱟᱹᱰᱤ ᱢᱩᱦᱤᱢ ᱨᱮᱠᱚ ᱯᱟᱲᱟᱣ ᱞᱮᱱᱟ᱾ ᱦᱟᱸᱰᱮ ᱱᱟᱰᱮ ᱡᱟᱦᱟᱸᱭ ᱡᱟᱦᱟᱸ ᱞᱮᱠᱟᱛᱮ ᱵᱟᱧᱪᱟᱣ ᱠᱚ ᱛᱟᱦᱮᱸ ᱠᱟᱱᱟ᱾ ᱫᱟᱜ ᱟᱬᱜᱚᱭᱮᱱ ᱛᱟᱭᱚᱢ ᱡᱚᱠᱷᱚᱱ ᱠᱚ ᱨᱩᱣᱟᱹᱲ ᱦᱮᱡ ᱮᱱᱟ, ᱩᱱᱫᱚ ᱟᱯᱱᱟᱨᱟᱜ ᱵᱷᱤᱴᱟᱹ ᱢᱟᱹᱴᱤ ᱦᱚᱸ ᱴᱷᱤᱠᱟᱹᱲ ᱥᱟᱺᱦᱤᱡ ᱴᱷᱟᱹᱣᱠᱟᱹ ᱨᱮ ᱚᱥᱩᱵᱤᱫᱷᱟ ᱦᱩᱭ ᱞᱮᱱ ᱛᱟᱠᱚᱣᱟ᱾ ᱪᱮᱫᱟᱜ ᱥᱮ ᱦᱟᱥᱟ ᱚᱲᱟᱜ ᱠᱚᱫᱚ ᱦᱟᱥᱟ ᱨᱮ ᱢᱮᱥᱟ ᱞᱮᱱᱟ᱾ ᱵᱚᱱᱱᱟ ᱚᱠᱛᱚ ᱡᱮᱢᱚᱱ ᱟᱭᱢᱟ ᱦᱚᱲ ᱠᱚ ᱜᱚᱡ ᱞᱮᱱ ᱛᱟᱦᱮᱸᱫ, ᱡᱚᱢᱟᱜ ᱧᱩᱣᱟᱜ ᱫᱚ ᱵᱟᱝ ᱜᱮ ᱛᱟᱦᱮᱸ ᱠᱟᱱᱟ᱾ ᱚᱱᱟ ᱥᱟᱶᱛᱮ ᱧᱩ ᱞᱟᱹᱜᱤᱫ ᱵᱷᱟᱜᱮ ᱫᱟᱜ ᱦᱚᱸ ᱵᱟᱝ ᱛᱟᱦᱮᱸ ᱠᱟᱱᱟ᱾ ᱰᱷᱮᱠᱚᱡ ᱠᱚᱞ ᱨᱮᱭᱟᱜ ᱫᱟᱜ ᱟᱨ ᱠᱩᱧ ᱫᱟᱜ ᱨᱮ ᱚᱸᱡᱽᱨᱟ ᱫᱟᱜ ᱢᱮᱥᱟ ᱞᱮᱱᱛᱮ ᱚᱠᱟ ᱫᱟᱜ ᱦᱚᱸ ᱧᱩ ᱞᱮᱠᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱵᱟᱝ ᱧᱩ ᱠᱟᱛᱮᱫ ᱩᱯᱟᱹᱭ ᱫᱚ ᱵᱟᱝ ᱛᱟᱦᱮᱸ ᱠᱟᱱᱟ᱾ ᱚᱱᱟᱛᱮ ᱨᱳᱜᱽ ᱵᱤᱜᱷᱤᱱ ᱦᱩᱭ ᱠᱟᱛᱮᱫ ᱟᱹᱛᱷᱟᱹᱱ ᱦᱚᱲ ᱠᱚ ᱵᱷᱟᱨᱟᱵᱷᱟᱴ ᱞᱮᱱ ᱛᱟᱦᱮᱸᱫ᱾ ᱚᱱᱟ ᱵᱚᱱᱱᱟ ᱡᱟᱦᱟᱸᱭ ᱠᱚ ᱧᱮᱞ ᱟᱠᱟᱫᱟ, ᱱᱚᱣᱟ ᱡᱟᱨᱜᱮ ᱡᱟᱹᱯᱩᱫ ᱩᱱ ᱨᱮᱭᱟᱜ ᱠᱟᱛᱷᱟᱭ ᱫᱤᱥᱟᱹ ᱟᱠᱚ ᱠᱟᱱᱟ᱾ ᱫᱤᱥᱟᱹ ᱠᱟᱛᱮᱫ ᱵᱚᱛᱚᱨ ᱛᱮᱠᱚ ᱞᱩᱯᱩᱡ ᱞᱩᱯᱩᱡᱚᱜ ᱠᱟᱱᱟ᱾ ᱯᱟᱪᱮᱫ ᱡᱟᱨᱜᱮ ᱡᱟᱹᱯᱩᱫ ᱤᱱᱟᱹ 30 ᱥᱮᱨᱢᱟ ᱞᱟᱦᱟ ᱨᱮᱭᱟᱜ ᱫᱩᱠ ᱜᱮᱭ ᱜᱮᱢᱮᱨ ᱟᱹᱜᱩᱭᱮᱫ ᱠᱟᱱ᱾ ᱚᱱᱟ ᱵᱟᱹᱲᱤᱡ ᱩᱭᱦᱟᱹᱨ ᱨᱮᱭᱟᱜ ᱵᱚᱛᱚᱨ ᱛᱮ ᱡᱤᱣᱤ ᱡᱟᱹᱛᱤ ᱛᱷᱟᱨ ᱛᱷᱟᱨᱟᱜ ᱠᱟᱱ ᱛᱟᱠᱚᱣᱟ᱾ ᱵᱚᱛᱚᱨ ᱛᱮᱠᱚ ᱪᱩᱢᱩᱞ ᱪᱩᱢᱩᱞᱚᱜ ᱠᱟᱱᱟ᱾ ᱮᱠᱮᱱ ᱚᱱᱟ ᱥᱩᱢᱩᱝ ᱫᱚ ᱵᱟᱝ, ᱵᱷᱟᱫᱚᱨ ᱵᱚᱸᱜᱟ ᱫᱤᱱ ᱫᱚ ᱥᱟᱱᱛᱟᱲ ᱟᱨ ᱨᱮᱸᱜᱮᱡ ᱢᱟᱹᱱᱢᱤ ᱠᱚᱴᱷᱮᱱ ᱦᱟᱞᱞᱟᱠ ᱨᱮᱭᱟᱜ ᱚᱠᱛᱚ ᱠᱟᱱᱟ᱾ ᱡᱚᱢᱟᱜ ᱧᱩᱣᱟᱜ ᱡᱚᱛᱚ ᱦᱚᱲᱟᱜ ᱚᱲᱟᱜ ᱨᱮᱫᱚ ᱵᱟᱝ ᱛᱟᱦᱮᱱᱟ᱾ ᱵᱤᱨ ᱯᱟᱠᱟᱲ ᱨᱮᱭᱟᱜ ᱟᱲᱟᱜ ᱥᱟᱠᱟᱢ, ᱡᱚ ᱵᱤᱞᱤ, ᱫᱟ ᱡᱚᱢ ᱠᱟᱛᱮᱫ ᱡᱟᱦᱟᱸ ᱞᱮᱠᱟᱛᱮ ᱜᱤᱫᱟᱹᱨ ᱯᱤᱫᱟᱹᱨ ᱟᱛᱮᱫ ᱫᱤᱱ ᱠᱚ ᱠᱷᱮᱢᱟᱣᱟ, ᱚᱱᱟ ᱵᱤᱨ ᱦᱚᱸ ᱟᱫᱚ ᱥᱮᱫᱟᱭ ᱞᱮᱠᱟ ᱫᱚ ᱵᱟᱹᱱᱩᱜ ᱟᱠᱟᱫᱟ᱾ ᱡᱷᱚᱛᱚ ᱜᱮ ᱩᱡᱟᱹᱲ ᱟᱠᱟᱱᱟ᱾ ᱟᱨ ᱡᱮ ᱩᱰᱟᱹᱝ ᱢᱮᱱᱟᱜ ᱟᱠᱟᱫᱟ, ᱚᱱᱟ ᱦᱚᱸ ᱵᱟᱱ ᱫᱟᱜ ᱛᱮ ᱰᱩᱵᱩᱡ ᱟᱠᱟᱱᱟ᱾ ᱟᱨ ᱱᱚᱣᱟ ᱡᱟᱹᱯᱩᱫ ᱨᱮ ᱛᱩᱢᱟᱹᱞ ᱟᱹᱜᱩ ᱦᱚᱸ ᱵᱟᱝ ᱥᱚᱡᱷᱮᱭᱟ᱾ ᱚᱲᱟᱜ ᱠᱷᱚᱱ ᱩᱰᱩᱠᱚᱜ ᱨᱮᱭᱟᱜ ᱩᱯᱟᱹᱭ ᱜᱮ ᱵᱟᱹᱱᱩᱜ ᱟᱠᱟᱫᱟ᱾ ᱪᱟᱥ ᱨᱮᱭᱟᱜ ᱡᱚᱱᱰᱨᱟ, ᱥᱟᱧᱪᱟᱣ ᱫᱚᱦᱚ ᱞᱩᱵᱩᱜ ᱠᱷᱚᱫᱮ ᱦᱚᱸ ᱱᱚᱣᱟ ᱡᱟᱹᱯᱩᱫ ᱨᱮᱠᱚ ᱡᱚᱢ ᱪᱟᱵᱟᱣ ᱟᱠᱟᱫᱟ᱾ ᱜᱤᱫᱟᱹᱨ ᱯᱤᱫᱟᱹᱨ ᱟᱛᱮ ᱫᱚᱢᱮ ᱜᱮ ᱦᱟᱞᱞᱟᱠ ᱨᱮ ᱢᱮᱱᱟᱜ ᱟᱠᱟᱫ ᱠᱚᱣᱟ᱾ ᱢᱤᱢᱤᱫ ᱚᱠᱛᱮ ᱯᱟᱨᱚᱢ ᱥᱟᱶ ᱥᱟᱶᱛᱮ ᱢᱤᱢᱤᱫ ᱞᱮᱠᱟᱱ ᱵᱤᱯᱚᱫ ᱨᱮᱭᱟᱜ ᱠᱷᱚᱵᱚᱨ ᱪᱷᱟᱨᱟᱜ ᱠᱟᱱᱟ᱾ ᱵᱩᱡᱷᱟᱹᱣᱟᱱ ᱦᱚᱲ ᱠᱚᱠᱚ ᱢᱮᱢᱮᱱ ᱠᱟᱱᱟ, ᱱᱚᱣᱟ ᱨᱟᱭᱠᱟᱠᱲᱟ ᱟᱛᱳ ᱠᱷᱚᱱ ᱱᱤᱛ ᱜᱮ ᱵᱟᱝ ᱥᱟᱦᱟ ᱞᱮᱱᱠᱷᱟᱱ 30 ᱥᱮᱨᱢᱟ ᱞᱟᱦᱟ ᱨᱮᱭᱟᱜ ᱵᱩᱱᱱᱟᱹ ᱞᱮᱠᱟ ᱵᱟᱹᱲᱤᱡ ᱚᱵᱚᱥᱛᱟ ᱦᱩᱭ ᱫᱟᱲᱮᱭᱟᱜᱼᱟ᱾ ᱚᱱᱟᱛᱮ ᱡᱷᱚᱛᱚ ᱠᱚ ᱵᱷᱟᱵᱽᱱᱟᱜ ᱠᱟᱱᱟ, ᱩᱥᱩᱞ ᱴᱷᱟᱶ ᱨᱮ ᱥᱮᱱᱚᱜ ᱦᱩᱭᱩᱜᱼᱟ᱾ ᱱᱚᱣᱟ ᱥᱩᱨ ᱨᱮ ᱩᱥᱩᱞ ᱴᱷᱟᱶ ᱢᱮᱱᱛᱮ ᱫᱚ ᱦᱟᱥᱟᱞᱟᱵᱮ ᱵᱩᱨᱩ, ᱚᱱᱟ ᱦᱚᱸ ᱱᱚᱰᱮ ᱠᱷᱚᱱ ᱫᱚ ᱫᱚᱢᱮ ᱜᱮ ᱥᱟᱺᱜᱤᱧ ᱜᱮᱭᱟ᱾ ᱮᱱᱦᱚᱸ ᱚᱸᱰᱮ ᱜᱮ ᱥᱮᱱᱚᱜ ᱵᱮᱜᱚᱨ ᱩᱯᱟᱹᱭ ᱫᱚ ᱵᱟᱹᱱᱩᱜᱼᱟ᱾ ᱜᱷᱮᱴ ᱢᱚᱴ ᱜᱤᱫᱟᱹᱨ ᱯᱤᱫᱟᱹᱨ ᱞᱚᱦᱚᱫ ᱞᱚᱦᱚᱫ ᱛᱮ ᱥᱮᱱᱚᱜ ᱦᱩᱭᱩᱜᱼᱟ᱾ ᱞᱟᱛᱟᱨ ᱡᱚᱞᱟ ᱨᱮᱭᱟᱜ ᱫᱟᱜ ᱡᱟᱹᱥᱛᱤᱜ ᱠᱟᱱᱟ, ᱢᱮᱱ ᱜᱟᱱᱚᱜᱼᱟ ᱡᱚᱡᱚᱢᱤᱡ ᱞᱮᱠᱟᱭ ᱞᱟᱦᱟ ᱦᱤᱡᱩᱜ ᱠᱟᱱᱟ᱾ ᱩᱱᱟᱹᱜ ᱦᱚᱲ ᱚᱱᱟ ᱦᱟᱥᱟᱞᱟᱵᱮ ᱵᱩᱨᱩ ᱨᱮ ᱥᱟᱦᱚᱵ ᱟᱠᱚ ᱪᱤᱠᱟᱹᱛᱮ? ᱱᱚᱝᱠᱟ ᱵᱷᱟᱵᱽᱱᱟ ᱫᱚ ᱟᱭᱢᱟ ᱦᱚᱲᱟᱜ ᱵᱷᱤᱛᱤᱨ ᱨᱮ ᱥᱮᱴᱮᱨ ᱟᱠᱟᱱᱟ᱾ ᱚᱱᱟ ᱵᱮᱜᱚᱨ ᱵᱤᱧ ᱠᱤᱫᱤᱧ ᱱᱟᱱᱟ ᱦᱩᱱᱟᱹᱨ ᱡᱤᱵᱽ ᱡᱤᱭᱟᱹᱞᱤ ᱞᱟᱦᱟ ᱨᱮᱜᱮ ᱦᱟᱥᱟᱞᱟᱵᱮ ᱵᱩᱨᱩ ᱨᱮ ᱟᱥᱨᱟᱭ ᱠᱚ ᱦᱟᱛᱟᱣ ᱟᱠᱟᱫᱟ᱾ ᱮᱱᱦᱚᱸ ᱵᱟᱧᱪᱟᱜ ᱦᱩᱭᱩᱜᱼᱟ᱾ ᱵᱟᱧᱪᱟᱜ ᱞᱟᱹᱜᱤᱫ ᱛᱮ ᱩᱱᱠᱩ ᱥᱟᱶ ᱛᱟᱦᱮᱱ ᱦᱩᱭᱩᱜᱼᱟ᱾ ᱡᱚᱛᱚ ᱠᱚᱣᱟᱜ ᱜᱮ ᱡᱤᱣᱤ ᱨᱮᱭᱟᱜ ᱵᱚᱛᱚᱨ, ᱞᱟᱹᱲᱦᱟᱹᱭ ᱠᱟᱛᱮ ᱵᱟᱧᱪᱟᱜ ᱦᱩᱭᱩᱜᱼᱟ᱾ ᱨᱟᱭᱠᱟᱠᱲᱟ ᱟᱛᱳ ᱫᱚ ᱯᱚᱪᱷᱤᱢ ᱵᱟᱝᱞᱟ ᱨᱮᱭᱟᱜ ᱢᱤᱫᱴᱟᱝ ᱟᱛᱳ, ᱢᱮᱱ ᱜᱟᱱᱚᱜᱼᱟ ᱨᱮᱸᱜᱮᱡ ᱥᱟᱱᱛᱟᱲ ᱟᱛᱳ᱾ ᱥᱟᱱᱛᱟᱲ ᱡᱟᱹᱥᱛᱤ ᱢᱮᱱᱟᱜ ᱟᱠᱟᱫ ᱠᱚ ᱨᱮᱦᱚᱸ ᱠᱩᱲᱵᱤ ᱢᱟᱦᱟᱛᱚ ᱦᱚᱸ ᱢᱮᱱᱟᱜ ᱟᱠᱟᱫ ᱠᱚᱣᱟ᱾ ᱡᱷᱚᱛᱚ ᱦᱚᱲᱟᱜ ᱵᱷᱤᱛᱤᱨ ᱨᱮ ᱱᱟᱯᱟᱭ ᱥᱟᱹᱜᱟᱹᱭ ᱢᱮᱱᱟᱜ ᱟᱠᱟᱫᱟ᱾ ᱱᱚᱣᱟ ᱥᱟᱹᱜᱟᱹᱭ ᱛᱮᱭᱟᱨ ᱨᱟᱠᱟᱵ ᱨᱮᱭᱟᱜ ᱢᱟᱨᱟᱝ ᱚᱡᱮ ᱫᱚ ᱱᱚᱣᱟ, ᱨᱟᱭᱠᱟᱠᱲᱟ ᱟᱛᱳ ᱨᱮ ᱡᱟᱦᱟᱸᱭ ᱥᱟᱱᱛᱟᱲ ᱵᱟᱝ ᱠᱟᱱᱟ ᱠᱚ, ᱩᱱᱠᱩ ᱦᱚᱸ ᱥᱟᱱᱛᱟᱲ ᱨᱚᱲ ᱫᱚᱠᱚ ᱵᱟᱰᱟᱭᱟ᱾ ᱟᱹᱰᱤ ᱥᱮᱫᱟᱭ ᱠᱷᱚᱱᱟᱜ ᱜᱮ ᱥᱩᱨ ᱥᱩᱯᱩᱨ ᱢᱮᱱᱟᱜ ᱟᱠᱟᱫ ᱠᱚᱛᱮ ᱱᱚᱝᱠᱟ ᱫᱚ ᱦᱩᱭ ᱟᱠᱟᱱᱟ᱾ ᱥᱩᱠ ᱫᱩᱠ, ᱵᱤᱦᱟᱹ ᱵᱟᱯᱞᱟ, ᱵᱚᱸᱜᱟ ᱵᱩᱨᱩ ᱨᱮ ᱥᱟᱱᱟᱢᱟᱜ ᱠᱚ ᱮᱯᱮᱢ ᱪᱟᱯᱟᱞᱟ᱾ ᱢᱟᱹᱱᱢᱤ ᱥᱟᱶ ᱢᱟᱹᱱᱢᱤᱭᱟᱜ ᱥᱟᱹᱜᱟᱹᱭ ᱫᱚ ᱡᱟᱹᱱᱤᱡ ᱱᱚᱝᱠᱟ ᱜᱮ ᱦᱩᱭᱩᱜ ᱡᱟᱹᱨᱩᱲ ᱢᱮᱱᱟᱜ ᱟᱠᱟᱫᱟ᱾ ᱱᱚᱣᱟ ᱟᱛᱳ ᱫᱷᱟᱨᱮ ᱫᱷᱟᱨᱮ ᱛᱮ ᱢᱤᱫᱴᱟᱝ ᱜᱟᱰᱟ ᱢᱮᱱᱟᱜ ᱟᱠᱟᱫᱟ, ᱢᱮᱛᱟᱜ ᱟᱠᱚ ᱨᱟᱝᱠᱤᱱᱤ ᱜᱟᱰᱟ᱾ ᱵᱚᱸᱜᱟ ᱢᱟᱹᱭᱟᱜ ᱧᱩᱛᱩᱢ ᱱᱚᱣᱟ ᱜᱟᱰᱟ ᱥᱟᱶ ᱪᱮᱫᱟᱜ ᱡᱚᱲᱟᱣ ᱟᱠᱟᱱᱟ, ᱚᱱᱟ ᱫᱚ ᱵᱟᱰᱟᱭ ᱵᱟᱹᱱᱩᱜᱼᱟ᱾ ᱢᱮᱱᱠᱷᱟᱱ ᱨᱟᱝᱠᱤᱱᱤ ᱜᱟᱰᱟ ᱫᱚ ᱡᱷᱟᱨᱱᱟ ᱫᱟᱜ ᱠᱷᱚᱱ ᱛᱮᱭᱟᱨ ᱟᱠᱟᱱᱟ᱾ ᱡᱟᱣ ᱪᱟᱸᱫᱚ ᱜᱮ ᱞᱤᱸᱜᱤᱱᱟ, ᱚᱱᱟᱛᱮ ᱱᱚᱣᱟ ᱫᱚ ᱡᱤᱭᱟᱹᱲ ᱡᱷᱟᱨᱱᱟ ᱦᱚᱸᱠᱚ ᱢᱮᱛᱟᱜ ᱜᱮᱭᱟ᱾ ᱨᱟᱝᱠᱤᱱᱤ ᱜᱟᱰᱟ ᱞᱤᱸᱜᱤ ᱥᱮᱱ ᱟᱠᱟᱱ ᱛᱮ ᱢᱤᱫᱴᱟᱝ ᱢᱟᱨᱟᱝ ᱱᱟᱹᱭ ᱨᱮ ᱞᱤᱸᱜᱤ ᱟᱬᱜᱚ ᱟᱠᱟᱱᱟ᱾ ᱱᱚᱣᱟ ᱜᱟᱰᱟ ᱨᱮᱭᱟᱜ ᱪᱮᱛᱟᱱ ᱦᱟᱥᱟ ᱜᱮ ᱨᱟᱭᱠᱟᱠᱲᱟ ᱨᱮᱱ ᱦᱚᱲ ᱫᱚ ᱞᱟᱛᱟᱨ ᱡᱚᱞᱟ ᱠᱚ ᱢᱮᱛᱟᱜᱼᱟ᱾ ᱡᱤᱭᱟᱹᱲ ᱡᱷᱟᱨᱱᱟ ᱠᱷᱚᱱ ᱛᱮᱭᱟᱨ ᱟᱠᱟᱱ ᱛᱮ ᱱᱚᱣᱟ ᱜᱟᱰᱟ ᱨᱟᱭᱠᱟᱠᱲᱟ ᱨᱮᱱ ᱦᱚᱲᱟᱜ ᱡᱤᱣᱤ ᱞᱟᱹᱭ ᱜᱟᱱᱚᱜᱼᱟ᱾ ᱡᱟᱦᱟᱸ ᱥᱮᱨᱢᱟ ᱵᱷᱟᱹᱜᱤ ᱵᱟᱝ ᱮ ᱥᱟᱶᱟᱭᱟ, ᱚᱱᱟ ᱥᱮᱨᱢᱟ ᱫᱚ ᱨᱟᱝᱠᱤᱱᱤ ᱜᱟᱰᱟ ᱪᱮᱛᱟᱱ ᱨᱮᱜᱮ ᱴᱮᱦᱟᱸᱰ ᱛᱟᱦᱮᱱᱟ ᱱᱚᱣᱟ ᱮᱞᱟᱠᱟ ᱨᱮᱱᱟᱜ ᱪᱟᱥᱵᱟᱥ᱾ 5 ᱢᱟᱦᱟ ᱫᱷᱩᱨᱤᱭᱟᱹᱭ ᱡᱟᱹᱯᱩᱫ ᱮᱫ ᱛᱮ ᱨᱟᱝᱠᱤᱱᱤᱭᱟᱜ ᱨᱩᱯ ᱜᱮ ᱯᱟᱞᱴᱟᱣ ᱟᱠᱟᱱᱟ᱾ ᱚᱱᱟᱛᱮ ᱞᱟᱛᱟᱨ ᱡᱚᱞᱟ ᱫᱚ ᱛᱮᱦᱮᱧ ᱪᱮᱦᱮᱞ ᱪᱮᱯᱮᱞ ᱟᱠᱟᱱᱟ ᱵᱟᱱ ᱫᱟᱜ ᱛᱮ᱾ ᱨᱟᱭ ᱠᱟᱠᱲᱟ ᱨᱮᱭᱟᱜ ᱞᱟᱛᱟᱨ ᱠᱩᱞᱦᱤ ᱨᱮ ᱡᱷᱟᱨᱱᱟ ᱛᱟᱠᱚᱣᱟᱜ ᱚᱲᱟᱜ ᱫᱚ᱾ ᱡᱷᱟᱨᱱᱟ ᱫᱚ ᱫᱟᱲ ᱢᱟᱠᱟᱲ ᱠᱮᱴᱮᱡ ᱠᱩᱲᱤ, ᱡᱟᱶᱟᱭ ᱚᱲᱟᱜ ᱫᱚ ᱥᱩᱠ ᱨᱮᱭᱟᱜ ᱫᱚ ᱵᱟᱝ ᱦᱩᱭ ᱟᱠᱟᱱ ᱛᱟᱭᱟ᱾ ᱡᱷᱟᱨᱱᱟ ᱫᱚ ᱪᱷᱟᱲ ᱦᱟᱹᱛᱩᱣᱟᱹ ᱥᱮ ᱪᱷᱟᱹᱰᱩᱭ ᱠᱟᱱᱟᱭ᱾ ᱵᱟᱯᱞᱟ ᱦᱩᱭ ᱞᱮᱱ ᱛᱟᱭᱟ ᱛᱟᱞᱟ ᱠᱩᱞᱦᱤ ᱨᱮᱱ ᱵᱟᱹᱭᱫᱷᱟᱹᱨ ᱵᱮᱥᱨᱟ ᱥᱟᱶ, ᱛᱮᱦᱮᱧ ᱠᱷᱚᱱ 7 ᱥᱮᱨᱢᱟ ᱞᱟᱦᱟ᱾ 3 ᱥᱮᱨᱢᱟ ᱡᱟᱦᱟᱸ ᱞᱮᱠᱟᱛᱮ ᱥᱚᱝᱥᱟᱨ ᱞᱮᱫᱟ, ᱚᱱᱟ ᱛᱟᱭᱚᱢ ᱜᱮᱭ ᱨᱩᱣᱟᱹᱲ ᱦᱮᱡ ᱟᱠᱟᱱᱟ ᱟᱯᱟᱵᱟᱨᱮ ᱚᱲᱟᱜ ᱛᱮ᱾ ᱵᱟᱯᱞᱟ 1 ᱥᱮᱨᱢᱟ ᱛᱟᱭᱚᱢ ᱜᱮ ᱟᱹᱠᱤᱱ ᱛᱟᱞᱟᱨᱮ ᱥᱤᱨᱡᱟᱹᱣ ᱟᱠᱟᱱᱟ ᱠᱟᱹᱭᱡᱟᱹ ᱠᱟᱹᱯᱷᱟᱹᱨᱤ᱾ ᱚᱱᱟ ᱠᱟᱹᱭᱡᱟᱹ ᱠᱟᱹᱯᱷᱟᱹᱨᱤ ᱥᱮᱴᱮᱨ ᱞᱮᱱ ᱛᱟᱦᱮᱸᱫ ᱫᱤᱱᱟᱹᱢ ᱨᱮᱭᱟᱜ ᱫᱟᱞ ᱫᱟᱯᱟᱞ ᱨᱮ᱾ ᱥᱟᱹᱨᱤ ᱠᱟᱛᱷᱟ ᱫᱚ ᱪᱮᱫ, ᱵᱟᱹᱭᱫᱷᱟᱹᱨ ᱫᱚ ᱦᱟᱺᱰᱤ ᱯᱟᱹᱣᱨᱟᱹ ᱨᱮᱜᱮ ᱡᱚᱵᱮ ᱠᱚᱜ ᱠᱟᱱ ᱛᱟᱦᱮᱸᱫ᱾ ᱟᱨ ᱱᱚᱣᱟ ᱜᱮ ᱠᱟᱹᱯᱷᱟᱹᱨᱤ ᱨᱮᱭᱟᱜ ᱟᱥᱚᱞ ᱥᱩᱥᱤ ᱫᱚ᱾ ᱚᱱᱟ ᱵᱮᱜᱚᱨ ᱵᱟᱯᱞᱟ 2 ᱥᱮᱨᱢᱟ ᱛᱟᱭᱚᱢ ᱦᱚᱸ ᱜᱤᱫᱟᱹᱨ ᱯᱤᱫᱟᱹᱨ ᱵᱟᱠᱚ ᱦᱩᱭ ᱞᱮᱱᱟ᱾ ᱪᱮᱫ ᱦᱚᱛᱮᱡ ᱛᱮ ᱟᱨ ᱚᱠᱚᱭᱟᱜ ᱦᱚᱲᱢᱚ ᱨᱮᱭᱟᱜ ᱚᱥᱩᱵᱤᱫᱷᱟ ᱠᱷᱟᱹᱛᱤᱨ ᱜᱤᱫᱽᱨᱟᱹ ᱵᱟᱠᱚ ᱦᱩᱭ ᱞᱮᱱ ᱛᱟᱹᱠᱤᱱᱟ, ᱚᱱᱟ ᱞᱟᱹᱜᱤᱫ ᱛᱮ ᱵᱟᱹᱭᱫᱷᱟᱹᱨ ᱛᱤᱥ ᱦᱚᱸ ᱵᱟᱝ ᱮ ᱠᱷᱚᱡᱽ ᱛᱚᱞᱟᱥ ᱟᱠᱟᱫᱟ᱾ ᱮᱠᱮᱱ ᱚᱱᱟ ᱫᱚ ᱵᱟᱝ, ᱨᱟᱱ ᱨᱮᱦᱮᱫ ᱞᱟᱹᱜᱤᱫ ᱚᱡᱷᱟ ᱚᱲᱟᱜ ᱦᱚᱸ ᱵᱟᱝᱠᱤᱱ ᱥᱮᱱ ᱵᱟᱲᱟ ᱟᱠᱟᱱᱟ᱾ ᱢᱮᱱᱠᱷᱟᱱ ᱥᱟᱱᱟᱢ ᱫᱟᱭ ᱫᱳᱥ ᱞᱟᱫᱮ ᱞᱮᱱᱟ ᱡᱷᱟᱨᱱᱟ ᱪᱮᱛᱟᱱ ᱨᱮ᱾ ᱵᱟᱹᱭᱫᱷᱟᱹᱨ ᱨᱮᱱ ᱚᱲᱟᱜ ᱦᱚᱲ ᱦᱚᱸ ᱱᱚᱣᱟ ᱦᱚᱛᱮᱡ ᱛᱮ ᱡᱷᱟᱨᱱᱟ ᱜᱮᱠᱚ ᱫᱳᱥ ᱠᱮᱫᱮᱭᱟ᱾ ᱡᱷᱟᱨᱱᱟ ᱥᱚᱝᱥᱟᱨ ᱞᱟᱹᱜᱤᱫ ᱥᱟᱱᱟᱢᱟᱜ ᱜᱮ ᱢᱮᱫ ᱡᱟᱹᱯᱤᱫ ᱠᱟᱛᱮᱭ ᱥᱟᱦᱟᱣ ᱟᱠᱟᱫᱟ᱾ ᱢᱤᱫ ᱦᱚᱲᱟᱜ ᱵᱷᱤᱛᱤᱨ ᱨᱮ ᱡᱟᱦᱟᱸ ᱛᱤᱱᱟᱹᱜ ᱜᱮ ᱥᱟᱦᱟᱣ ᱫᱟᱲᱮ ᱛᱟᱦᱮᱸ ᱦᱚᱪᱚᱣᱟᱱ, ᱚᱱᱟ ᱨᱮᱭᱟᱜ ᱦᱚᱸ ᱥᱤᱢᱟᱹ ᱛᱟᱦᱮᱱᱟ᱾ ᱚᱱᱟᱛᱮ ᱵᱟᱯᱞᱟ 3 ᱥᱮᱨᱢᱟ ᱛᱟᱭᱚᱢ ᱠᱟᱹᱦᱤᱥ ᱟᱨ ᱵᱤᱪᱷᱳᱠ ᱢᱚᱱᱮᱛᱮ ᱢᱤᱫ ᱫᱤᱱ ᱢᱮᱫ ᱫᱟᱜ ᱡᱚᱨᱚ ᱡᱚᱨᱚ ᱛᱮ ᱨᱩᱣᱟᱹᱲ ᱦᱮᱡ ᱦᱩᱭ ᱞᱮᱱ ᱛᱟᱭᱟ ᱟᱯᱟᱵᱟᱨᱮ ᱚᱲᱟᱜ ᱛᱮ᱾ ᱡᱷᱟᱨᱱᱟ ᱛᱟᱠᱚ ᱫᱚᱠᱚ ᱯᱮ ᱵᱚᱭᱦᱟᱜᱼᱟ, ᱟᱡ ᱜᱮᱭ ᱢᱟᱨᱟᱝᱟ ᱟᱨ ᱦᱩᱰᱤᱧ ᱠᱤᱱ ᱫᱚ ᱠᱚᱲᱟ ᱵᱚᱭᱦᱟ᱾ ᱵᱟᱱᱟ ᱦᱚᱲ ᱜᱮᱠᱚ ᱦᱚᱲ ᱡᱚᱲᱟ ᱠᱟᱣᱟᱫ ᱠᱤᱱᱟ, ᱜᱚ ᱵᱟᱵᱟ ᱫᱚ ᱵᱟᱹᱱᱩᱜ ᱟᱠᱟᱫ ᱠᱤᱱᱟ᱾ ᱵᱚᱭᱦᱟ ᱢᱤᱫ ᱥᱚᱝᱥᱟᱨ ᱨᱮᱜᱮ ᱢᱮᱱᱟᱜ ᱟᱠᱟᱫ ᱠᱤᱱᱟ᱾ ᱜᱚ ᱵᱟᱵᱟ ᱵᱟᱹᱱᱩᱜ ᱟᱠᱟᱫ ᱠᱤᱱ ᱨᱮᱦᱚᱸ ᱡᱷᱟᱨᱱᱟᱣᱟᱜ ᱢᱤᱫ ᱨᱩᱛᱤ ᱦᱚᱸ ᱚᱥᱩᱵᱤᱫᱷᱟ ᱵᱟᱹᱱᱩᱜ ᱟᱠᱟᱫᱟ᱾ ᱵᱚᱨᱚᱝ ᱞᱟᱹᱭ ᱜᱟᱱᱚᱜᱼᱟ, ᱡᱷᱟᱨᱱᱟ ᱨᱩᱣᱟᱹᱲ ᱦᱮᱡ ᱠᱟᱛᱮᱫ ᱵᱚᱭᱦᱟ ᱠᱤᱱᱟᱜ ᱥᱚᱝᱥᱟᱨ ᱨᱮ ᱱᱟᱯᱟᱭ ᱜᱮ ᱦᱩᱭ ᱟᱠᱟᱱᱟ᱾ ᱪᱮᱫᱟᱜ ᱥᱮ ᱡᱷᱟᱨᱱᱟ ᱫᱚ ᱫᱚᱢᱮ ᱠᱟᱹᱢᱤᱭᱟᱱ ᱠᱩᱲᱤ ᱦᱚᱯᱚᱱ ᱠᱟᱱᱟᱭ, ᱢᱤᱫ ᱨᱩᱛᱤ ᱵᱟᱝ ᱮ ᱫᱩᱲᱩᱵ ᱛᱷᱤᱨ ᱫᱟᱲᱮᱭᱟᱜ ᱜᱮᱭᱟ᱾ ᱱᱤᱛ ᱡᱷᱟᱨᱱᱟ ᱦᱚᱛᱮᱡ ᱛᱮ ᱱᱚᱣᱟ ᱥᱚᱝᱥᱟᱨ ᱜᱮ ᱟᱹᱨᱩ ᱯᱷᱮᱨᱟᱣ ᱟᱠᱟᱱᱟ᱾ ᱵᱟᱹᱦᱩ ᱠᱤᱱ ᱥᱟᱶ ᱦᱚᱸ ᱡᱷᱟᱨᱱᱟᱣᱟᱜ ᱱᱟᱯᱟᱭ ᱥᱟᱹᱜᱟᱹᱭ ᱢᱮᱱᱟᱜ ᱟᱠᱟᱫᱟ᱾ ᱡᱷᱟᱨᱱᱟ ᱡᱷᱚᱛᱚ ᱚᱠᱛᱚ ᱫᱤᱥᱟᱹ ᱫᱚᱦᱚᱭᱟᱭ ᱡᱮ ᱟᱡ ᱫᱚ ᱵᱚᱠᱚᱛ ᱛᱟᱹᱠᱤᱱᱟᱜ ᱥᱚᱝᱥᱟᱨ ᱨᱮ ᱢᱮᱱᱟᱜ ᱟᱠᱟᱫᱮ ᱨᱮᱦᱚᱸ ᱥᱚᱝᱥᱟᱨ ᱫᱚ ᱟᱭᱟᱜ ᱜᱮ᱾ ᱮᱱᱦᱚᱸ ᱢᱤᱫᱴᱟᱝ ᱜᱮ ᱫᱩᱠ, ᱟᱡ ᱫᱚᱭ ᱪᱷᱟᱹᱰᱩᱭ ᱠᱟᱱᱟ ᱢᱮᱱᱛᱮ᱾ ᱨᱟᱭ ᱠᱟᱠᱲᱟ ᱟᱛᱳ ᱨᱮ ᱵᱚᱛᱚᱨ ᱜᱮ ᱫᱟᱜ ᱪᱷᱟᱹᱯᱞᱟᱹᱣ ᱨᱟᱠᱟᱵ ᱠᱟᱱᱟ᱾ ᱚᱠᱚᱭ ᱠᱚᱣᱟᱜ ᱚᱲᱟᱜ ᱨᱮᱫᱚ ᱨᱟᱪᱟ ᱠᱚᱨᱮ, ᱟᱨᱦᱚᱸ ᱚᱠᱚᱭ ᱠᱚᱣᱟᱜ ᱚᱲᱟᱜ ᱨᱮᱫᱚ ᱯᱤᱸᱰᱟᱹ ᱫᱷᱟᱹᱵᱤᱡ ᱫᱟᱜ ᱨᱟᱠᱟᱵ ᱜᱚᱫ ᱟᱠᱟᱱᱟ᱾ ᱦᱚᱦᱚ ᱨᱟᱜ ᱜᱩᱞᱢᱟᱞ ᱛᱮ ᱪᱟᱣ ᱯᱟᱴᱟᱣ ᱟᱠᱟᱱᱟ᱾ ᱥᱟᱦᱟᱜ ᱞᱟᱹᱜᱤᱫ ᱥᱟᱱᱟᱢ ᱠᱚᱜᱮ ᱫᱟᱲᱮᱭᱟᱜ ᱵᱷᱳᱨ ᱠᱚ ᱥᱟᱢᱴᱟᱣᱮᱫ ᱛᱟᱠᱚᱣᱟ, ᱡᱟᱦᱟᱸ ᱫᱚ ᱥᱟᱶ ᱛᱮᱠᱚ ᱤᱫᱤ ᱫᱟᱲᱮᱭᱟᱜᱼᱟ᱾ ᱢᱤᱫ ᱵᱟᱨ ᱦᱚᱲ ᱫᱚᱠᱚ ᱞᱟᱦᱟ ᱜᱚᱫ ᱟᱠᱟᱱᱟ ᱞᱟᱵᱮ ᱵᱩᱨᱩ ᱥᱮᱫ᱾ ᱢᱩᱨᱩᱵᱵᱤ ᱠᱚ ᱜᱷᱟᱱᱮ ᱜᱷᱟᱱᱮ ᱠᱚ ᱦᱚᱦᱚᱭᱮᱫᱟ, "ᱮᱭᱟ, ᱫᱮᱞᱟ ᱦᱤᱡᱩᱜ ᱛᱟᱵᱚᱱ ᱯᱮᱭᱟ, ᱟᱫᱚ ᱚᱠᱛᱚ ᱵᱟᱹᱱᱩᱜ ᱟᱠᱟᱫᱟ᱾" ᱚᱠᱛᱚ ᱫᱚ ᱛᱤᱠᱤᱱ, ᱮᱱᱦᱚᱸ ᱵᱟᱝ ᱵᱩᱡᱷᱟᱹᱜ ᱠᱟᱱᱟ ᱛᱤᱠᱤᱱ ᱞᱮᱠᱟ ᱫᱚ᱾ ᱨᱤᱢᱤᱞ ᱛᱮ ᱧᱩᱛ ᱟᱠᱟᱱᱟ᱾ ᱫᱟᱜ ᱱᱤᱛᱚᱜ ᱩᱱᱟᱹᱜ ᱵᱟᱝ ᱮ ᱡᱚᱨᱚᱭᱮᱫ ᱨᱮᱦᱚᱸ, ᱦᱚᱭ ᱫᱚ ᱢᱮᱱᱟᱜ ᱟᱠᱟᱫᱟ᱾ ᱵᱮᱲᱟ ᱛᱟᱦᱮᱱ ᱨᱮᱜᱮ ᱥᱮᱴᱮᱨᱚᱜ ᱦᱩᱭᱩᱜ ᱛᱟᱠᱚᱣᱟ ᱞᱟᱵᱮ ᱵᱩᱨᱩ᱾ ᱛᱮᱭᱟᱨ ᱦᱩᱭᱩᱜ ᱛᱟᱠᱚᱣᱟ ᱡᱟᱦᱟᱸ ᱞᱮᱠᱟᱛᱮ ᱛᱟᱦᱮᱱ ᱨᱮᱭᱟᱜ ᱴᱷᱟᱶ᱾ ᱠᱟᱹᱴᱤᱡ ᱠᱟᱹᱴᱤᱡ ᱜᱤᱫᱽᱨᱟᱹ ᱠᱚᱠᱚ ᱦᱮᱢ ᱦᱚᱵᱚᱨᱮᱫ ᱠᱚᱣᱟ ᱟᱨ ᱵᱟᱝᱠᱷᱟᱱ ᱠᱚ ᱜᱷᱚᱲᱟᱭᱮᱫ ᱠᱚᱣᱟ᱾ ᱠᱟᱹᱡ ᱥᱮᱬᱟ ᱠᱚᱫᱚ ᱠᱚ ᱥᱚᱛᱚᱜ ᱮᱫ ᱠᱚᱣᱟ, ᱪᱮᱫᱟᱜ ᱥᱮ ᱴᱷᱤᱴᱲᱟᱹᱜ ᱫᱷᱟᱹᱨᱤᱡ ᱫᱟᱜ ᱨᱟᱠᱟᱵ ᱜᱚᱫ ᱟᱠᱟᱱᱟ᱾ ᱟᱹᱛᱩᱜ ᱫᱟᱜ ᱨᱮ ᱜᱤᱫᱽᱨᱟᱹ ᱫᱚ ᱚᱦᱚ ᱠᱚ ᱛᱟᱲᱟᱢ ᱠᱮᱭᱟ᱾ ᱦᱟᱲᱟᱢ ᱵᱩᱰᱷᱤ ᱫᱚ ᱞᱟᱹᱴᱷᱤ ᱥᱟᱵ ᱠᱟᱛᱮ ᱡᱚᱠᱷᱟ ᱡᱚᱠᱷᱟ ᱛᱮᱠᱚ ᱞᱟᱦᱟᱜ ᱠᱟᱱᱟ᱾ ᱠᱚᱲᱟ ᱠᱩᱲᱤ ᱫᱚ ᱟᱠᱚᱣᱟᱜ ᱥᱟᱯᱟᱵ ᱠᱚ ᱡᱟᱦᱟᱸ ᱛᱤᱱᱟᱹᱜ ᱠᱚ ᱤᱫᱤ ᱫᱟᱲᱮᱭᱟᱜ, ᱩᱱᱟᱹᱜ ᱜᱮᱠᱚ ᱤᱫᱤᱭᱮᱫ ᱛᱟᱠᱚᱣᱟ᱾ ᱚᱠᱚᱭ ᱠᱚᱫᱚ ᱰᱟᱝᱨᱤ ᱢᱮᱨᱚᱢ ᱦᱚᱸᱠᱚ ᱞᱟᱜᱟ ᱤᱫᱤᱭᱮᱫ ᱠᱚᱣᱟ᱾ ᱩᱯᱟᱹᱭ ᱵᱟᱹᱱᱩᱜᱼᱟ, ᱥᱟᱦᱟᱜ ᱜᱮ ᱦᱩᱭᱩᱜᱼᱟ᱾ ᱡᱷᱟᱨᱱᱟ ᱛᱟᱠᱚ ᱦᱚᱸ ᱵᱚᱠᱚ ᱵᱚᱭᱦᱟ ᱦᱤᱞᱤᱭᱟ ᱜᱤᱫᱟᱹᱨ ᱯᱤᱫᱟᱹᱨ ᱟᱛᱮᱫ ᱠᱚ ᱚᱰᱚᱠ ᱜᱚᱫ ᱟᱠᱟᱱᱟ᱾ ᱡᱷᱟᱨᱱᱟ ᱫᱚ ᱢᱟᱨᱟᱝ ᱩᱛᱟᱹᱨ ᱴᱷᱮᱠᱟ ᱨᱮ ᱛᱷᱟᱹᱨᱤ ᱵᱟᱹᱴᱤᱭ ᱫᱤᱯᱤᱞ ᱟᱠᱟᱫᱟ᱾ ᱛᱤ ᱨᱮ ᱛᱟᱭ ᱦᱟᱯᱟ, ᱵᱚᱠᱚᱛ ᱵᱟᱹᱦᱩ ᱛᱟᱹᱠᱤᱱᱟᱜ ᱛᱟᱭᱚᱢ ᱛᱟᱭᱚᱢ ᱛᱮᱭ ᱛᱟᱲᱟᱢ ᱟᱠᱟᱫᱟ᱾ ᱡᱷᱚᱛᱚ ᱜᱮᱠᱚ ᱛᱟᱲᱟᱢ ᱮᱫᱟ ᱡᱚᱠᱷᱟ ᱡᱚᱠᱷᱟ ᱛᱮ, ᱟᱹᱭᱠᱟᱹᱣ ᱟᱹᱭᱠᱟᱹᱣ ᱛᱮ᱾ ᱪᱮᱫᱟᱜ ᱥᱮ ᱫᱟᱜ ᱞᱟᱛᱟᱨ ᱨᱮ ᱪᱮᱫ ᱢᱮᱱᱟᱜ ᱟᱠᱟᱫᱟ, ᱚᱱᱟ ᱫᱚ ᱧᱮᱞ ᱧᱟᱢᱚᱜᱼᱟ ᱪᱤᱠᱟᱹᱛᱮ? ᱛᱟᱞᱟ ᱠᱩᱞᱦᱤ ᱯᱟᱨᱚᱢ ᱠᱟᱛᱮᱫ ᱠᱟᱹᱡ ᱡᱚᱠᱷᱚᱱ ᱠᱚ ᱞᱟᱦᱟ ᱜᱚᱫ ᱟᱠᱟᱱᱟ, ᱩᱱ ᱡᱷᱟᱨᱱᱟ ᱦᱟᱱᱛᱮ ᱱᱟᱛᱮᱭ ᱠᱚᱭᱚᱜ ᱵᱟᱲᱟ ᱜᱚᱫ ᱠᱮᱫᱟ᱾ ᱧᱮᱞ ᱠᱚᱣᱟᱭ ᱟᱠᱚ ᱠᱷᱚᱱ ᱠᱟᱹᱡ ᱞᱟᱦᱟᱨᱮ ᱵᱟᱹᱭᱫᱷᱟᱹᱨ ᱛᱟᱠᱚᱨᱮᱱ ᱚᱲᱟᱜ ᱦᱚᱲ ᱠᱚ ᱞᱟᱦᱟ ᱥᱮᱱᱚᱜ ᱠᱟᱱᱟ᱾ ᱠᱚᱲᱟᱢ ᱟᱹᱰᱤ ᱡᱳᱨ ᱫᱷᱟᱠ ᱮᱱ ᱛᱟᱭᱟ ᱡᱚᱠᱷᱚᱱ ᱵᱟᱹᱭᱫᱷᱟᱹᱨ ᱩᱱᱠᱩ ᱵᱷᱤᱛᱤᱨ ᱨᱮ ᱵᱟᱝ ᱮ ᱧᱮᱞ ᱧᱟᱢ ᱞᱮᱫᱮᱭᱟ᱾ ᱩᱱᱤ ᱠᱤᱭ ᱞᱟᱦᱟᱣ ᱟᱠᱟᱱᱟ? ᱵᱟᱝᱟ, ᱟᱡᱛᱮ ᱞᱟᱦᱟ ᱥᱮᱱᱚᱜ ᱨᱮᱭᱟᱜ ᱫᱟᱲᱮ ᱛᱚ ᱩᱱᱤᱭᱟᱜ ᱵᱟᱹᱱᱩᱜ ᱟᱠᱟᱫᱟ᱾ ᱛᱚᱵᱮ ᱠᱤ ᱠᱚ ᱵᱟᱹᱜᱤᱣᱟᱭ ᱠᱟᱱᱟ? ᱡᱷᱟᱨᱱᱟ ᱵᱟᱹᱭᱫᱷᱟᱹᱨᱟᱜ ᱥᱟᱱᱟᱢ ᱠᱷᱚᱵᱚᱨᱮ ᱵᱟᱰᱟᱭᱟ᱾ ᱱᱤᱭᱟᱹ ᱦᱚᱸᱭ ᱵᱟᱰᱟᱭᱟ ᱵᱟᱹᱭᱫᱷᱟᱹᱨ ᱫᱚᱭ ᱯᱟᱲᱟᱣ ᱟᱠᱟᱱᱟ᱾ ᱱᱩᱱᱟᱹᱜ ᱮ ᱞᱚᱦᱚᱡᱩᱨᱤ ᱟᱠᱟᱱᱟ, ᱟᱡ ᱟᱡᱛᱮ ᱜᱤᱛᱤᱡ ᱠᱷᱚᱱ ᱵᱮᱨᱮᱫ ᱨᱮᱱᱟᱜ ᱫᱟᱲᱮ ᱦᱚᱸ ᱵᱟᱹᱱᱩᱜ ᱟᱠᱟᱫ ᱛᱟᱭᱟ᱾ ᱵᱟᱝ ᱫᱚ ᱢᱚᱞᱚᱝ ᱯᱷᱮᱨ ᱛᱮ, ᱵᱟᱝ ᱫᱚ ᱠᱟᱹᱭ ᱨᱮᱭᱟᱜ ᱠᱩᱲᱟᱹᱭ ᱠᱷᱟᱹᱛᱤᱨ ᱵᱟᱹᱭᱫᱷᱟᱹᱨ ᱫᱚ ᱵᱤᱪᱷᱟᱹᱱᱟ ᱨᱮᱜᱮᱭ ᱫᱟᱜ ᱨᱟᱪᱟᱭᱟ᱾ ᱱᱚᱣᱟ ᱠᱟᱛᱷᱟ ᱠᱚ ᱵᱷᱟᱵᱽᱱᱟ ᱥᱟᱶ ᱥᱟᱶᱛᱮ ᱡᱷᱟᱨᱱᱟ ᱟᱪᱠᱟ ᱜᱮᱭ ᱛᱤᱸᱜᱩ ᱦᱟᱯᱮᱭᱮᱱᱟ᱾ ᱢᱟᱨᱟᱝᱤᱡ ᱵᱚᱠᱚᱛ ᱵᱟᱹᱦᱩᱭ ᱢᱮᱱᱟ, "ᱮ ᱫᱤᱫᱤ, ᱛᱤᱸᱜᱩᱭᱮᱱ ᱫᱚᱵᱤᱱ, ᱚᱠᱛᱚ ᱟᱫᱚ ᱵᱟᱹᱱᱩᱜᱼᱟ, ᱞᱚᱜᱚᱱ ᱞᱚᱜᱚᱱ ᱛᱟᱲᱟᱢ ᱵᱮᱱ ᱪᱚᱞᱚ᱾" ᱡᱷᱟᱨᱱᱟ ᱟᱫᱚ ᱵᱟᱭ ᱵᱤᱞᱚᱢ ᱞᱮᱫᱟ᱾ ᱵᱟᱹᱭᱫᱷᱟᱹᱨ ᱡᱟᱹᱱᱤᱡ ᱠᱚ ᱵᱟᱹᱜᱤᱭᱟᱭ ᱠᱟᱱᱟ, ᱱᱤᱭᱟᱹ ᱵᱷᱟᱵᱽᱱᱟ ᱠᱟᱛᱮ ᱜᱷᱤᱲ ᱢᱮᱱᱛᱮᱭ ᱟᱹᱪᱩᱨᱮᱱᱟ ᱛᱟᱭᱚᱢ ᱥᱮᱫ᱾ ᱞᱚᱜᱚᱱᱮ ᱛᱟᱲᱟᱢ ᱠᱮᱫᱟ ᱛᱟᱞᱟ ᱠᱩᱞᱦᱤ ᱥᱮᱫ᱾ ᱡᱷᱚᱛᱚ ᱠᱚ ᱦᱟᱦᱟᱲᱟᱜ ᱮᱱᱟ, ᱡᱷᱚᱛᱚ ᱠᱚ ᱦᱚᱦᱚᱣᱟᱭ ᱠᱟᱱᱟ, "ᱮ ᱫᱤᱫᱤ, ᱚᱠᱟᱛᱮᱢ ᱨᱩᱣᱟᱹᱲ ᱠᱟᱱᱟ?" ᱵᱟᱝ, ᱚᱱᱛᱮ ᱫᱚ ᱡᱷᱟᱨᱱᱟᱣᱟᱜ ᱫᱤᱥᱟᱹ ᱵᱟᱹᱱᱩᱜ ᱟᱠᱟᱫᱟ᱾ ᱥᱮᱴᱮᱨᱮᱱᱟᱭ ᱛᱟᱞᱟ ᱠᱩᱞᱦᱤ ᱨᱮ ᱵᱟᱹᱭᱫᱷᱟᱹᱨ ᱛᱟᱠᱚᱣᱟᱜ ᱚᱲᱟᱜ ᱴᱷᱮᱱ᱾ ᱚᱲᱟᱜ ᱥᱟᱢᱟᱝ ᱨᱮ ᱛᱤᱸᱜᱩ ᱠᱟᱛᱮ ᱠᱟᱹᱡ ᱮ ᱵᱷᱟᱵᱽᱱᱟᱭᱮᱱᱟ᱾ ᱱᱚᱣᱟ ᱛᱚ ᱟᱭᱟᱜ ᱚᱲᱟᱜ ᱫᱚ ᱵᱟᱝ ᱠᱟᱱᱟ, ᱵᱟᱹᱭᱫᱷᱟᱹᱨᱟᱜ ᱚᱲᱟᱜ᱾ ᱢᱮᱱᱠᱷᱟᱱ ᱢᱤᱫ ᱫᱤᱱ ᱛᱚ ᱟᱹᱠᱤᱱ ᱵᱟᱱᱟ ᱦᱚᱲ ᱛᱮᱜᱮ ᱠᱤᱱ ᱵᱮᱱᱟᱣ ᱞᱮᱫ ᱛᱟᱦᱮᱸᱫ᱾ ᱱᱚᱣᱟ ᱚᱲᱟᱜ ᱢᱤᱫ ᱚᱠᱛᱚ ᱡᱷᱟᱨᱱᱟ ᱜᱮ ᱜᱮᱡ ᱜᱩᱨᱤᱡ ᱟᱨᱮ ᱡᱮᱨᱮᱲ ᱯᱚᱛᱟᱣ ᱞᱮᱫ ᱛᱟᱦᱮᱸᱫ᱾ ᱡᱚᱠᱷᱚᱱ ᱠᱟᱸᱛ ᱦᱩᱭ ᱞᱮᱱᱟ, ᱩᱱᱦᱚᱸ ᱡᱷᱟᱨᱱᱟ ᱜᱮ ᱦᱟᱥᱟ ᱜᱮᱢᱮᱨ ᱠᱟᱛᱮᱭ ᱞᱚᱥᱚᱫ ᱟᱠᱟᱫᱟ᱾ ᱠᱟᱸᱛ ᱛᱮᱭᱟᱨ ᱚᱠᱛᱚ ᱦᱚᱸ ᱡᱷᱟᱨᱱᱟ ᱜᱮ ᱦᱟᱥᱟᱭ ᱪᱟᱯᱟᱫ ᱨᱟᱠᱟᱵ ᱟᱠᱟᱫᱟ᱾ ᱚᱲᱟᱜ ᱫᱟᱞᱚᱵ ᱚᱠᱛᱚ ᱦᱚᱸ ᱟᱡ ᱜᱮ ᱵᱩᱥᱩᱵ ᱮ ᱪᱟᱯᱟᱫ ᱟᱠᱟᱫᱟ᱾ ᱚᱱᱟ ᱫᱚ ᱟᱹᱠᱤᱱᱟᱜ ᱵᱟᱯᱞᱟ ᱥᱮᱨᱢᱟ, ᱩᱱᱜᱮ ᱱᱚᱣᱟ ᱚᱲᱟᱜ ᱫᱚ ᱵᱮᱱᱟᱣ ᱟᱠᱟᱱᱟ᱾ ᱟᱪᱠᱟ ᱜᱮ ᱜᱚᱸᱫᱽᱨᱟᱣ ᱟᱨ ᱜᱮᱨᱟᱝ ᱟᱸᱡᱚᱢᱮᱱᱟ ᱚᱲᱟᱜ ᱵᱷᱤᱛᱟᱹᱨ ᱠᱷᱚᱱ᱾ ᱡᱷᱟᱨᱱᱟᱣᱟᱜ ᱵᱷᱟᱵᱽᱱᱟ ᱠᱮᱪᱮᱫ ᱮᱱᱟ᱾ ᱡᱷᱟᱨᱱᱟᱭ ᱪᱚᱢᱠᱟᱣ ᱮᱱᱟ᱾ ᱯᱤᱸᱰᱟᱹ ᱫᱷᱟᱹᱵᱤᱡ ᱫᱟᱜ ᱨᱟᱠᱟᱵ ᱟᱠᱟᱱ ᱛᱮ ᱯᱤᱸᱰᱟᱹ ᱨᱮᱭᱟᱜ ᱥᱤᱢ ᱠᱩᱲᱤᱭᱟᱹ ᱪᱮᱛᱟᱱ ᱨᱮ ᱴᱷᱮᱠᱟᱭ ᱫᱚᱦᱚ ᱠᱮᱫᱟ᱾ ᱦᱟᱯᱟ ᱴᱮᱸᱰᱟᱨ ᱠᱟᱛᱮᱫ ᱚᱲᱟᱜ ᱮ ᱵᱚᱞᱚᱱ ᱞᱟᱹᱜᱤᱫᱚᱜ ᱠᱟᱱᱟ᱾ ᱴᱷᱤᱠ ᱚᱱᱠᱟᱱ ᱚᱠᱛᱚ ᱨᱮ ᱟᱪᱠᱟ ᱜᱮ ᱠᱩᱰᱟᱹᱢ ᱥᱮᱱᱟᱜ ᱠᱟᱸᱛ ᱞᱟᱸᱫᱩᱲ ᱧᱩᱨ ᱠᱟᱛᱮᱫ ᱩᱞᱴᱟᱹᱣ ᱮᱱᱟ᱾ ᱢᱮᱱᱠᱷᱟᱱ ᱚᱲᱟᱜ ᱫᱚ ᱵᱟᱝ ᱦᱟᱹᱨᱩᱵ ᱩᱛᱟᱹᱨ ᱞᱮᱱᱟ᱾ ᱮᱱᱦᱚᱸ ᱜᱩᱡᱩᱜ ᱵᱚᱛᱚᱨ ᱫᱮᱭᱟ ᱠᱟᱛᱮᱫ ᱴᱟᱹᱴᱤ ᱥᱤᱞᱯᱤᱧ ᱴᱷᱮᱞᱟᱣ ᱠᱟᱛᱮᱫ ᱵᱚᱞᱚᱭᱮᱱᱟ ᱚᱲᱟᱜ ᱛᱮ᱾ ᱠᱩᱰᱟᱹᱢ ᱥᱮᱱᱟᱜ ᱠᱟᱸᱛ ᱞᱟᱸᱫᱩᱲ ᱩᱞᱴᱟᱹᱣ ᱟᱠᱟᱱ ᱛᱮ ᱚᱲᱟᱜ ᱵᱷᱤᱛᱟᱹᱨ ᱢᱟᱨᱥᱟᱞ ᱫᱚ ᱥᱮᱴᱮᱨ ᱟᱠᱟᱱᱟ᱾ ᱧᱮᱞᱮᱭᱟᱭ ᱰᱷᱩᱞᱟᱹ ᱨᱮᱭᱟᱜ ᱯᱟᱴᱟ ᱪᱮᱛᱟᱱ ᱨᱮ ᱵᱟᱹᱭᱫᱷᱟᱹᱨ ᱫᱚᱠᱚ ᱜᱤᱛᱤᱡ ᱦᱚᱴᱚ ᱟᱠᱟᱫᱮᱭᱟ᱾ ᱞᱮᱴᱮᱵ ᱞᱮᱴᱮᱵ ᱢᱮᱱᱟᱭᱟ᱾ ᱦᱚᱲ ᱴᱷᱟᱹᱣᱠᱟᱹ ᱨᱮᱭᱟᱜ ᱫᱟᱲᱮ ᱢᱮᱱᱟᱜ ᱛᱟᱭ ᱨᱮᱦᱚᱸ ᱞᱟᱲᱟᱣ ᱨᱮᱭᱟᱜ ᱫᱟᱲᱮ ᱫᱚ ᱵᱟᱹᱱᱩᱜ ᱟᱠᱟᱫᱟ᱾ ᱵᱟᱹᱭᱫᱷᱟᱹᱨᱮ ᱵᱩᱡᱽ ᱠᱮᱫᱟ ᱚᱠᱚᱭ ᱪᱚᱭ ᱵᱚᱞᱚ ᱟᱠᱟᱱᱟ᱾ ᱢᱮᱱ ᱠᱮᱫᱟᱭ, "ᱚᱠᱚᱭ?" ᱡᱷᱟᱨᱱᱟ ᱞᱚᱜᱚᱱᱮ ᱨᱚᱲᱟ, "ᱤᱧ ᱜᱮ, ᱟᱫᱚ ᱨᱚᱲ ᱨᱮᱭᱟᱜ ᱚᱠᱛᱚ ᱵᱟᱹᱱᱩᱜᱼᱟ, ᱱᱤᱛᱚᱜ ᱱᱚᱣᱟ ᱚᱲᱟᱜ ᱫᱚ ᱞᱟᱹᱫᱩᱵ ᱧᱩᱨᱩᱜᱼᱟ᱾" ᱡᱷᱟᱨᱱᱟ ᱵᱟᱹᱭᱫᱷᱟᱹᱨ ᱦᱚᱵᱚᱨ ᱨᱟᱠᱟᱵ ᱠᱟᱛᱮ ᱞᱚᱜᱚᱱᱮ ᱩᱰᱩᱠ ᱦᱮᱡ ᱮᱱᱟ ᱯᱤᱸᱰᱟᱹ ᱛᱮ᱾ ᱡᱟᱦᱟᱸ ᱞᱮᱠᱟᱛᱮ ᱴᱷᱮᱠᱟ ᱨᱮᱭᱟᱜ ᱛᱷᱟᱹᱨᱤ ᱵᱟᱹᱴᱤ ᱠᱚᱭ ᱩᱰᱩᱠ ᱠᱮᱫᱟ ᱴᱷᱮᱠᱟ ᱠᱷᱚᱱᱟᱜ᱾ ᱵᱟᱹᱭᱫᱷᱟᱹᱨᱮ ᱫᱚᱦᱚ ᱠᱮᱫᱮᱭᱟ ᱚᱱᱟ ᱴᱷᱮᱠᱟ ᱨᱮ᱾ ᱜᱟᱢᱪᱷᱟ ᱨᱮᱭᱟᱜ ᱵᱟᱱᱟᱨ ᱫᱷᱟᱨᱮ ᱨᱮ ᱚᱱᱟ ᱛᱷᱟᱹᱨᱤ ᱵᱟᱹᱴᱤᱭ ᱛᱚᱞ ᱠᱮᱫᱟ᱾ ᱴᱷᱮᱠᱟ ᱫᱤᱯᱤᱞ ᱠᱟᱛᱮ ᱚᱱᱟ ᱜᱟᱢᱪᱷᱟ ᱫᱚ ᱛᱟᱨᱮᱱ ᱨᱮᱭ ᱞᱟᱫᱮ ᱠᱮᱫᱟ᱾ ᱥᱟᱢᱟᱝ ᱫᱷᱟᱨᱮ ᱟᱨ ᱫᱮᱭᱟ ᱫᱷᱟᱨᱮ ᱚᱱᱟ ᱜᱟᱢᱪᱷᱟ ᱨᱮᱭᱟᱜ ᱛᱚᱞ ᱜᱷᱮᱲ ᱫᱚ ᱡᱷᱚᱞᱮᱭᱮᱱᱟ᱾ ᱦᱟᱯᱟ ᱥᱟᱵ ᱠᱟᱛᱮ ᱵᱟᱹᱭ ᱵᱟᱹᱭ ᱛᱮᱭ ᱛᱟᱲᱟᱢ ᱠᱮᱫᱟ᱾ ᱩᱰᱩᱠ ᱦᱮᱡ ᱮᱱᱟᱭ ᱛᱟᱲᱟᱢ ᱰᱟᱦᱟᱨ ᱥᱮᱫ, ᱡᱟᱦᱟᱸ ᱫᱚ ᱫᱟᱜ ᱛᱮ ᱰᱩᱵᱩᱡ ᱟᱠᱟᱱᱟ᱾ ᱟᱪᱠᱟ ᱜᱮ ᱧᱟᱯᱟᱢ ᱦᱩᱭᱮᱱ ᱛᱟᱭᱟ ᱟᱛᱳ ᱨᱮᱱ ᱢᱤᱫᱴᱟᱝ ᱢᱟᱦᱟᱛᱚ ᱦᱟᱲᱟᱢ ᱥᱟᱶ᱾ ᱧᱩᱛᱩᱢ ᱛᱟᱭ ᱫᱚ ᱠᱟᱹᱱᱟᱹᱭ ᱢᱟᱦᱟᱛᱚ᱾ ᱡᱷᱟᱨᱱᱟ ᱥᱮᱫ ᱮ ᱠᱚᱭᱚᱜ ᱠᱮᱫᱟ᱾ ᱧᱮᱞ ᱠᱚᱣᱟᱭ ᱢᱟᱨᱟᱝᱤᱡ ᱵᱚᱠᱚᱛ ᱛᱮᱫ ᱱᱤᱛ ᱦᱚᱸ ᱟᱡ ᱛᱟᱺᱜᱤ ᱨᱮ ᱢᱮᱱᱟᱭᱟ᱾ ᱠᱟᱹᱱᱟᱹᱭ ᱦᱟᱲᱟᱢ ᱦᱟᱦᱟᱲᱟᱜ ᱠᱟᱛᱮᱫ ᱟᱹᱰᱤ ᱜᱷᱟᱹᱲᱤᱡ ᱡᱷᱟᱨᱱᱟ ᱥᱮᱫ ᱮ ᱠᱚᱭᱚᱜ ᱠᱮᱫᱟ᱾ ᱚᱱᱟ ᱛᱟᱭᱚᱢ ᱡᱷᱟᱨᱱᱟᱭ ᱢᱮᱛᱟᱫᱮᱭᱟ, "ᱦᱮᱸ ᱵᱤᱴᱤ, ᱡᱟᱦᱟᱸᱭ ᱟᱢᱟᱜ ᱠᱟᱛᱷᱟ ᱢᱤᱫ ᱨᱩᱛᱤ ᱦᱚᱸ ᱵᱟᱝ ᱮ ᱵᱷᱟᱵᱽᱱᱟ ᱟᱠᱟᱱᱟ, ᱟᱢ ᱩᱱᱤ ᱴᱷᱮᱠᱟ ᱨᱮ ᱞᱟᱫᱮ ᱠᱟᱛᱮ ᱱᱩᱱᱟᱹᱜ ᱫᱟᱜ ᱡᱟᱹᱯᱩᱫ ᱟᱨ ᱵᱤᱯᱚᱫ ᱛᱟᱞᱟᱛᱮ ᱵᱟᱧᱪᱟᱣ ᱨᱮᱭᱟᱜ ᱮᱢ ᱨᱤᱠᱤᱲ ᱟᱠᱟᱫᱟ?" ᱡᱷᱟᱨᱱᱟ ᱠᱩᱲᱢᱤ ᱢᱮᱥᱟᱭ ᱢᱮᱱᱟ, "ᱦᱚᱸ ᱵᱚ, ᱮᱴᱟᱣ ᱛᱚ ᱢᱟᱱᱩᱥ ᱵᱚᱴᱷᱮ, ᱱᱩᱭ ᱦᱚᱸᱛᱚᱭ ᱢᱟᱹᱱᱢᱤ ᱠᱟᱱᱟ᱾" ᱠᱟᱹᱱᱟᱹᱭ ᱦᱟᱲᱟᱢᱮ ᱢᱮᱱᱟ, "ᱦᱳᱭ ᱵᱤᱴᱤ, ᱟᱢ ᱫᱚ ᱥᱟᱹᱨᱤᱜᱮ ᱠᱷᱟᱹᱴᱤ ᱢᱟᱹᱱᱢᱤ ᱠᱟᱱᱟᱢ᱾ ᱫᱮᱞᱟ ᱤᱧᱟᱹᱜ ᱛᱟᱭᱚᱢ ᱛᱮ ᱦᱤᱡᱩᱜ ᱢᱮ ᱫᱮᱞᱟ᱾ ᱫᱟᱜ ᱡᱟᱹᱥᱛᱤ ᱜᱚᱫ ᱟᱠᱟᱱᱟ, ᱴᱷᱤᱴᱲᱟᱹᱜ ᱠᱷᱚᱱ ᱰᱟᱸᱰᱟ ᱫᱷᱟᱹᱵᱤᱡ, ᱚᱠᱟ ᱠᱚᱨᱮ ᱫᱚ ᱟᱨᱦᱚᱸ ᱡᱟᱹᱥᱛᱤ᱾" ᱮᱱᱦᱚᱸ ᱡᱷᱟᱨᱱᱟ ᱩᱱᱤ ᱦᱟᱲᱟᱢ ᱛᱟᱭᱚᱢ ᱛᱟᱭᱚᱢ ᱛᱮ ᱦᱟᱯᱟᱛᱮ ᱡᱚᱠᱷᱟ ᱡᱚᱠᱷᱟ ᱛᱮᱭ ᱛᱟᱲᱟᱢ ᱟᱠᱟᱫᱟᱭ᱾ ᱞᱟᱦᱟ ᱥᱮᱱᱚᱜ ᱠᱟᱱᱟᱭ ᱥᱟᱢᱟᱝ ᱥᱮᱫ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚ ᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾